Hello friend, good evening. ᱱᱤᱛᱚᱜ ᱫᱚ ᱪᱮᱫ ᱠᱚ ᱢᱮᱛᱟᱜᱼᱟ, ᱜᱩᱰ ᱤᱵᱷᱤᱱᱤᱝ ᱦᱩᱭ ᱠᱟᱱᱟ᱾ ᱟᱹᱞᱤᱧ ᱫᱚ ᱡᱤᱨᱟᱹᱣ ᱵᱟᱲᱟ ᱦᱩᱭ ᱠᱟᱱᱟᱞᱤᱧ, ᱡᱤᱨᱟᱹᱣ ᱠᱟᱱᱟᱞᱤᱧ, ᱵᱮᱨᱮᱫ ᱞᱮᱱ ᱛᱮ᱾ ᱟᱨ ᱪᱮᱫ ᱞᱮᱠᱟ ᱢᱮᱱᱟᱜ ᱯᱮᱭᱟ ᱵᱩᱜᱤ ᱡᱩᱫᱟᱹ? ᱟᱹᱞᱤᱧ ᱫᱚ ᱱᱟᱯᱟᱭ ᱜᱮ ᱢᱮᱱᱟᱜ ᱞᱤᱧᱟᱹ᱾ ᱱᱚᱛᱮ ᱟᱹᱜᱩᱭ ᱢᱮ, ᱱᱚᱛᱮ, ᱱᱚᱛᱮ ᱧᱮᱞ ᱛᱟᱢᱟ ᱠᱚ᱾ ᱟᱨ ᱫᱤᱯᱟᱣᱞᱤ ᱪᱮᱫ ᱞᱮᱠᱟ ᱢᱟᱱᱟᱣ ᱦᱩᱭᱩᱜ ᱠᱟᱱᱟ ᱯᱷᱨᱮᱱᱰ, ᱞᱟᱹᱭ ᱛᱟᱵᱚᱱ ᱯᱮ᱾ ᱫᱤᱯᱟᱣᱞᱤ ᱛᱤᱭᱟᱹᱜ ᱴᱷᱤᱠ ᱠᱟᱱᱟ᱾ ᱦᱟᱱᱮ ᱫᱮᱠᱷᱳ, ᱠᱭᱟ ᱦᱮ ᱥᱳᱱᱩ ᱠᱟ? ᱦᱤᱡᱩᱜ ᱢᱮ᱾ ᱟᱨ ᱯᱷᱨᱮᱱᱰ, ᱵᱷᱤᱰᱤᱭᱳ ᱦᱚᱸ ᱵᱟᱯᱮ ᱧᱮᱞᱮᱫ ᱛᱟᱹᱞᱤᱧᱟ, ᱟᱹᱰᱤ ᱢᱩᱥᱠᱤᱞ ᱞᱤᱧ ᱟᱹᱭᱠᱟᱹᱣ ᱮᱫᱟ᱾ ᱪᱮᱫ ᱯᱮ ᱨᱟᱸᱜᱟᱣ ᱟᱠᱟᱫ ᱞᱤᱧᱟᱹ? ᱵᱟᱹᱞᱤᱧ ᱵᱮᱱᱟᱣᱮᱫ ᱠᱟᱱ ᱛᱮ ᱵᱷᱤᱰᱤᱭᱳ, ᱚᱱᱟ ᱤᱭᱟᱹᱛᱮ ᱵᱟᱯᱮ ᱧᱮᱞᱮᱫ ᱛᱟᱹᱞᱤᱧᱟ᱾ ᱦᱮᱸ ᱵᱮᱴᱟ, ᱧᱮᱞ ᱠᱮᱫᱟ ᱠᱚ, ᱯᱟᱱᱤ ᱦᱮ ᱥᱳᱱᱩ ᱠᱟ᱾ ᱟᱨ ᱧᱮᱞ ᱛᱟᱹᱞᱤᱧ ᱯᱮ ᱵᱷᱤᱰᱤᱭᱳ, ᱫᱟᱭᱟ ᱠᱟᱛᱮ ᱥᱟᱯᱳᱨᱴ ᱞᱤᱧ ᱯᱮ᱾ ᱧᱮᱞ ᱠᱮᱫᱟ ᱠᱚ᱾ ᱚᱱᱟ ᱤᱭᱟᱹᱛᱮ ᱞᱤᱧ ᱢᱮᱱᱫᱟ, ᱥᱟᱯᱳᱨᱴ ᱞᱤᱧ ᱯᱮ ᱯᱷᱨᱮᱱᱰ, ᱫᱟᱭᱟ ᱠᱟᱛᱮ ᱵᱷᱤᱰᱤᱭᱳ ᱧᱮᱞ ᱛᱟᱹᱞᱤᱧ ᱯᱮ᱾ ᱵᱟᱯᱮ ᱧᱮᱞᱮᱫ ᱛᱟᱹᱞᱤᱧᱟ ᱠᱷᱟᱹᱞᱤ᱾ ᱟᱭᱢᱟ ᱫᱤᱱ ᱠᱷᱚᱱ ᱵᱷᱤᱰᱤᱭᱳ ᱵᱟᱹᱞᱤᱧ, ᱯᱮ ᱠᱩᱥᱤᱭᱟᱹᱧ ᱠᱟᱱ ᱠᱷᱟᱱ ᱫᱚ ᱚᱱᱟ ᱦᱚᱸ ᱠᱚᱢᱮᱱᱴ ᱨᱮ ᱞᱟᱹᱭ ᱯᱮ, ᱵᱟᱞᱮ ᱠᱩᱥᱤᱭᱟᱢ ᱠᱟᱱᱟ, ᱵᱷᱤᱰᱤᱭᱳ ᱟᱞᱚᱢ ᱵᱮᱱᱟᱣᱟ, ᱫᱚ ᱵᱟᱹᱧ ᱵᱮᱱᱟᱣᱟ᱾ ᱟᱯᱮᱭᱟᱜ ᱠᱩᱥᱤ ᱨᱮᱜᱮ ᱤᱧ ᱦᱚᱸ ᱢᱤᱱᱟᱹᱧᱟ ᱠᱩᱥᱤ᱾ ᱯᱞᱤᱡᱽ ᱫᱟᱭᱟ ᱠᱟᱛᱮ ᱧᱮᱞ ᱛᱤᱧ ᱯᱮ ᱛᱮ᱾ ᱵᱟᱯᱮ ᱧᱮᱞ ᱛᱤᱧ ᱠᱷᱟᱱ ᱟᱹᱰᱤ ᱟᱹᱰᱤ ᱥᱟᱨᱦᱟᱣ ᱤᱧ ᱮᱢᱟ ᱯᱮᱭᱟ ᱯᱷᱨᱮᱱᱰ, ᱪᱮᱫ ᱤᱧ ᱞᱟᱹᱭ ᱯᱮᱭᱟ᱾ ᱟᱨ ᱫᱟᱭᱟ ᱠᱟᱛᱮ ᱚᱠᱚᱭ ᱠᱚ ᱵᱟᱯᱮ ᱥᱟᱵᱥᱠᱨᱟᱭᱤᱵ ᱠᱟᱜ ᱛᱤᱧᱟᱹ, ᱫᱟᱭᱟ ᱠᱟᱛᱮ ᱥᱟᱵᱥᱠᱨᱟᱭᱤᱵ ᱠᱟᱹᱛᱤᱧ ᱯᱮ ᱪᱮᱱᱮᱞ ᱦᱚᱸ᱾ ᱟᱹᱰᱤ ᱟᱹᱰᱤ ᱥᱟᱨᱦᱟᱣ ᱤᱧ ᱮᱢᱟ ᱯᱮᱭᱟ ᱤᱧ ᱥᱮᱫ ᱠᱷᱚᱱ᱾ ᱛᱤᱱᱟᱹᱜ ᱩᱥᱟᱹᱨᱟ ᱤᱧ ᱨᱮᱱ ᱥᱟᱵᱥᱠᱨᱟᱭᱵᱟᱨ ᱣᱟᱪ ᱴᱟᱭᱤᱢ ᱯᱮ ᱯᱩᱨᱟᱹᱣ ᱛᱤᱧᱟᱹ ᱵᱟᱝ ᱯᱷᱨᱮᱱᱰ, ᱩᱱᱟᱹᱜ ᱩᱥᱟᱹᱨᱟ ᱤᱧ ᱯᱟᱨᱴᱤᱧ ᱮᱢᱟ᱾ ᱣᱟᱫᱟᱭ ᱫᱟᱹᱧ ᱟᱯᱮ ᱴᱷᱮᱱ᱾ ᱚᱠᱟ ᱦᱤᱞᱳᱜ ᱯᱩᱨᱟᱹᱜ ᱛᱤᱧᱟᱹ, ᱩᱱ ᱦᱤᱞᱳᱜ ᱜᱮ ᱯᱟᱨᱴᱤᱧ ᱮᱢᱟ᱾ ᱟᱨ ᱤᱧ ᱚᱠᱟᱨᱮ ᱯᱟᱨᱴᱤᱧ ᱫᱚᱦᱚᱭᱟ, ᱚᱱᱟ ᱵᱷᱤᱰᱤᱭᱳ ᱨᱮᱧ ᱞᱟᱹᱭ ᱯᱮᱭᱟ᱾ ᱟᱨ ᱦᱤᱡᱩᱜ ᱛᱟᱵᱚᱱ ᱯᱮ ᱡᱚᱛᱚ ᱦᱚᱲ᱾ ᱡᱷᱩᱴ ᱫᱚ ᱵᱟᱹᱧ ᱢᱮᱱᱫᱟ, ᱥᱟᱪᱤᱧ ᱢᱮᱱᱫᱟ, ᱥᱟᱹᱨᱤᱱᱟᱜ ᱤᱧ ᱢᱮᱱᱫᱟ, ᱤᱧᱟᱹᱜ ᱫᱤᱞ ᱠᱷᱚᱡ ᱤᱧ ᱢᱮᱱᱫᱟ, ᱥᱟᱹᱨᱤᱱᱟᱜ᱾ ᱫᱤᱞ ᱨᱮᱭᱟᱜ ᱵᱟᱛ ᱫᱚ ᱫᱷᱳᱠᱟ ᱵᱟᱭ ᱮᱢᱚᱜᱼᱟ, ᱥᱟᱹᱨᱤᱱᱟᱜ᱾ ᱚᱱᱟ ᱤᱭᱟᱹᱛᱮᱧ ᱢᱮᱱᱫᱟ, ᱫᱟᱭᱟ ᱠᱟᱛᱮ ᱯᱩᱨᱟᱹ ᱠᱚᱛᱤᱧ ᱯᱮ, ᱧᱮᱞ ᱛᱤᱧ ᱯᱮ ᱵᱷᱤᱰᱤᱭᱳ᱾ ᱵᱟᱯᱮ ᱧᱮᱞ ᱠᱷᱟᱡ ᱪᱤᱠᱟ ᱵᱟᱲᱦᱟᱜ ᱛᱤᱧᱟᱹ ᱣᱟᱪ ᱴᱟᱭᱤᱢ ᱦᱚᱸ? ᱥᱮ ᱮᱭᱥᱮ ᱱᱟᱥᱮᱱᱟᱜ ᱠᱞᱤᱠ ᱠᱟᱛᱮ ᱯᱮ ᱪᱷᱩᱲᱟᱹ, ᱤᱭᱟᱹ, ᱢᱚᱛᱞᱚᱵ ᱯᱮ ᱟᱹᱭᱠᱟᱹᱣ ᱠᱟᱜ ᱠᱷᱟᱡ ᱢᱟ ᱵᱷᱤᱭᱩᱡᱽ ᱢᱟ ᱦᱤᱡᱩᱜ ᱜᱮᱭᱟ᱾ ᱱᱤᱭᱟᱹ ᱤᱱᱟᱹᱜ ᱦᱩᱭᱱᱟ ᱫᱚ ᱣᱟᱪ ᱴᱟᱭᱤᱢ ᱛᱚ ᱵᱟᱝ ᱯᱩᱨᱟᱹᱜ ᱛᱤᱧᱟᱹ᱾ ᱟᱨ ᱥᱟᱵᱥᱠᱨᱟᱭᱤᱵ ᱦᱚᱸ ᱵᱟᱠᱚ ᱦᱩᱭᱩᱜ ᱛᱤᱧᱟᱹ᱾ ᱚᱱᱟ ᱤᱭᱟᱹᱛᱮᱧ ᱢᱮᱱᱫᱟ ᱥᱟᱵᱥᱠᱨᱟᱭᱵᱟᱨ ᱯᱩᱨᱟᱹ ᱠᱚᱛᱤᱧ ᱯᱮ, ᱣᱟᱪ ᱴᱟᱭᱤᱢ ᱦᱚᱸ ᱯᱩᱨᱟᱹ ᱠᱚᱛᱤᱧ ᱯᱮ᱾ ᱤᱧ ᱥᱮᱫ ᱠᱷᱚᱱ ᱯᱟᱨᱴᱤ ᱡᱚᱢ ᱛᱟᱵᱚᱱ ᱯᱮ᱾ ᱛᱤᱱᱟᱹᱜ ᱩᱥᱟᱹᱨᱟ ᱯᱮ ᱯᱩᱨᱟᱹᱣᱟ, ᱩᱱᱟᱹᱜ ᱩᱥᱟᱹᱨᱟ ᱯᱟᱨᱴᱤ ᱯᱮ ᱧᱟᱢᱟ᱾ ᱦᱟᱭ ᱯᱷᱨᱮᱱᱰ, ᱱᱤᱛᱚᱜ ᱫᱚ ᱥᱚᱨᱴ ᱵᱷᱤᱰᱤᱭᱳ ᱥᱩᱴᱤᱝ ᱦᱩᱭᱩᱜ ᱞᱟᱹᱜᱤᱫᱼᱟ᱾ ᱟᱫᱚ ᱥᱟᱹᱲᱤᱧ ᱟᱹᱜᱩ ᱠᱮᱫᱟ ᱵᱟᱸᱫᱮ ᱞᱟᱹᱜᱤᱫ᱾ ᱢᱟ ᱵᱞᱟᱣᱩᱡᱽ ᱢᱟ ᱵᱟᱹᱧ ᱟᱹᱜᱩ ᱞᱮᱫ᱾ ᱚᱸᱰᱮᱧ ᱫᱚᱦᱚ ᱦᱚᱴᱚ ᱠᱟᱛᱤᱧᱟ᱾ ᱦᱟᱸᱰᱮ ᱠᱩᱨᱥᱤ ᱨᱮᱧ ᱫᱚᱦᱚ ᱦᱚᱴᱚ ᱠᱟᱫᱟ᱾ ᱯᱷᱤᱨ ᱵᱞᱟᱣᱩᱡᱽ ᱤᱧ ᱟᱹᱜᱩ ᱠᱟᱜ ᱞᱟᱹᱜᱤᱫ᱾ ᱛᱷᱚᱲᱟ ᱥᱩᱴᱤᱝ ᱦᱩᱭᱩᱜ ᱠᱟᱱᱟ ᱟᱯᱮ ᱞᱟᱹᱜᱤᱫ, ᱟᱯᱮ ᱧᱮᱞ ᱦᱚᱪᱚ ᱞᱟᱹᱜᱤᱫ᱾ ᱵᱟᱯᱮ ᱧᱮᱞᱮᱫ ᱛᱤᱧᱟᱹ᱾ ᱦᱟᱭ ᱯᱷᱨᱮᱱᱰ, ᱱᱤᱛᱚᱜ ᱫᱚ ᱛᱮᱭᱟᱨ ᱦᱩᱭᱱᱟ ᱥᱚᱨᱴ ᱵᱷᱤᱰᱤᱭᱳ ᱥᱩᱴᱤᱝ ᱞᱟᱹᱜᱤᱫ᱾ ᱪᱮᱫ ᱠᱚ ᱢᱮᱛᱟᱜᱼᱟ? ᱟᱪᱪᱷᱟ, ᱱᱤᱭᱟᱹ ᱫᱚ ᱪᱮᱫ ᱠᱟᱱᱟ ᱵᱟᱲᱟᱭ ᱜᱮᱭᱟ ᱯᱮ? ᱱᱤᱭᱟᱹ ᱫᱚ ᱦᱮᱭᱟᱨ ᱵᱮᱱᱰ ᱠᱟᱱᱟ᱾ ᱟᱫᱚ ᱵᱟᱦᱟᱧ ᱵᱮᱱᱟᱣ ᱠᱟᱫᱟ, ᱵᱟᱲᱟᱭ ᱫᱟᱯᱮ? ᱢᱟᱹᱭᱟᱜ ᱠᱟᱱᱟ ᱱᱤᱭᱟᱹ ᱫᱚ᱾ ᱯᱷᱨᱮᱱᱰ, ᱱᱤᱛᱚᱜ ᱫᱚ ᱵᱮᱱᱟᱣ ᱢᱚᱠᱚᱧ, ᱥᱩᱴᱤᱝ ᱢᱚᱠᱚᱧ ᱦᱩᱭᱱᱟ ᱥᱚᱨᱴ ᱵᱷᱤᱰᱤᱭᱳ᱾ ᱱᱤᱛᱚᱜ ᱫᱚ ᱠᱟᱹᱢᱤ ᱵᱟᱲᱟ ᱦᱩᱭᱩᱜᱼᱟ᱾ ᱠᱟᱹᱢᱤ ᱵᱟᱲᱟ, ᱱᱤᱛᱚᱜ ᱫᱚ ᱤᱱᱟᱹᱜ ᱜᱮ ᱵᱷᱤᱰᱤᱭᱳ ᱵᱮᱱᱟᱣ ᱦᱩᱭᱩᱜᱼᱟ᱾ ᱟᱨᱚ ᱜᱟᱯᱟ ᱦᱟᱸᱜ᱾ ᱟᱪᱪᱷᱟ, ᱛᱚᱵᱮ ᱴᱷᱤᱠ ᱜᱮᱭᱟ, ᱱᱤᱭᱟᱹ ᱵᱷᱤᱰᱤᱭᱳ ᱫᱚ ᱱᱚᱰᱮ ᱜᱮ ᱢᱩᱪᱟᱹᱫᱚᱜ ᱠᱟᱱᱟ᱾ ᱟᱨ ᱥᱳᱱᱩ ᱛᱟᱹᱠᱤᱱ ᱯᱮ ᱧᱮᱞ ᱫᱟᱲᱮᱭᱟᱠᱤᱱ ᱠᱟᱱᱟ, ᱦᱟᱱᱠᱤᱱ ᱦᱟᱸᱰᱮ ᱠᱤᱱ ᱜᱟᱛᱮᱜ ᱠᱟᱱᱟ᱾ ᱜᱟᱛᱮᱜ ᱠᱟᱱᱟ ᱠᱤᱱ ᱩᱱᱠᱤᱱ ᱫᱚ᱾ ᱟᱪᱪᱷᱟ, ᱛᱚᱵᱮ ᱯᱷᱨᱮᱱᱰ, ᱱᱤᱭᱟᱹ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾